ᱧᱩᱱᱟᱹᱢ ᱫᱚ ᱚᱱᱟ ᱵᱚ ᱢᱮᱱᱮᱫ ᱠᱟᱱᱟ, ᱡᱟᱦᱟᱸ ᱥᱚᱵᱚᱫ ᱛᱮ ᱟᱵᱚ ᱡᱟᱭᱜᱟ ᱨᱮᱱᱟᱜ, ᱡᱤᱱᱤᱥ ᱨᱮᱱᱟᱜ, ᱦᱚᱲᱟᱜ, ᱵᱟᱝᱠᱤ ᱟᱨ ᱮᱴᱟᱜ ᱠᱚᱨᱮᱱᱟᱜ ᱧᱩᱛᱩᱢ ᱵᱟᱰᱟᱭᱚᱜ ᱠᱟᱱᱟ᱾ ᱧᱩᱱᱩᱢ ᱫᱚ ᱦᱟᱹᱴᱤᱧ ᱟᱠᱟᱱᱟ ᱢᱚᱬᱮ ᱛᱷᱚᱠ ᱨᱮ: ᱡᱟᱹᱛ ᱧᱩᱱᱩᱢ, ᱧᱩᱛᱩᱢ ᱧᱩᱱᱩᱢ, ᱥᱮᱞᱮᱫ ᱧᱩᱱᱩᱢ, ᱡᱤᱱᱤᱥ ᱧᱩᱱᱩᱢ, ᱜᱩᱱ ᱟᱨ ᱠᱟᱱᱣᱟ ᱧᱩᱱᱩᱢ᱾ ᱫᱚᱦᱲᱟᱧ ᱠᱞᱤᱭᱟᱨ ᱠᱟᱱᱟ, ᱡᱟᱹᱛ ᱧᱩᱱᱩᱢ ᱫᱚ ᱦᱩᱭᱩᱜ ᱠᱟᱱᱟ ᱡᱟᱦᱟᱱ ᱡᱟᱹᱛ ᱨᱮᱱᱟᱜ ᱠᱟᱛᱷᱟ ᱵᱟᱰᱟᱭᱚᱜᱼᱟ ᱚᱱᱟ ᱥᱟᱵᱟᱫ ᱛᱮ᱾ ᱵᱟᱦᱟ ᱠᱚ ᱦᱩᱭᱱᱟ, ᱦᱚᱲ ᱠᱚ ᱦᱩᱭᱱᱟ, ᱢᱮᱨᱚᱢ ᱠᱚ ᱦᱩᱭᱱᱟ, ᱰᱟᱝᱨᱤ ᱠᱚ ᱦᱩᱭᱱᱟ, ᱥᱟᱱᱟᱢᱟᱜ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱧᱩᱱᱩᱢ ᱤᱫᱤ ᱠᱟᱛᱮ ᱧᱮᱞ ᱟᱵᱚ ᱵᱷᱤᱰᱤᱭᱳ, ᱦᱮᱸ ᱥᱮ? ᱛᱚᱵᱮ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ, ᱟᱞᱚ ᱯᱮ ᱵᱳᱨᱤᱝᱚᱜᱼᱟ᱾ ᱟᱵᱚ ᱧᱩᱱᱩᱢ, ᱧᱩᱱᱩᱢ ᱪᱮᱫ ᱠᱟᱱᱟ, ᱛᱤᱱᱟᱹᱜ ᱛᱷᱚᱠ ᱨᱮ ᱦᱟᱹᱴᱤᱧ ᱟᱠᱟᱱᱟ, ᱦᱮᱸ ᱥᱮ? ᱟᱨ ᱚᱠᱟ ᱠᱚ ᱪᱮᱫ ᱵᱚᱱ ᱢᱮᱱᱮᱫ ᱠᱟᱱᱟ, ᱦᱮᱸ ᱥᱮ? ᱧᱩᱱᱩᱢ, ᱧᱩᱱᱩᱢ᱾ ᱟᱨ ᱢᱤᱫᱴᱟᱝ ᱠᱟᱛᱷᱟ, ᱡᱟᱦᱟᱸᱭ ᱠᱚ ᱡᱩᱫᱤ ᱚᱞᱪᱤᱠᱤ ᱵᱟᱵᱚᱱ ᱪᱮᱫ ᱟᱠᱟᱫᱟ, ᱦᱮᱸ ᱥᱮ, ᱡᱩᱫᱤ ᱩᱱᱠᱩ ᱪᱮᱫᱚᱜ ᱥᱟᱱᱟᱭᱮᱫ ᱵᱚᱱᱟ, ᱮᱱᱠᱷᱟᱱ ᱵᱤᱥᱛᱟᱨ ᱛᱮ ᱚᱞᱪᱤᱠᱤ ᱪᱮᱫ ᱞᱮᱠᱟ ᱨᱮ ᱟᱞᱜᱟ ᱛᱮ ᱪᱮᱫᱚᱜᱼᱟ, ᱚᱱᱟ ᱡᱩᱫᱤ ᱵᱟᱲᱟᱭ ᱥᱟᱱᱟᱭᱮᱫ ᱵᱚᱱᱟ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱯᱮ, ᱱᱤᱦᱟᱹᱛ ᱚᱱᱟ ᱨᱮᱱᱟᱜ ᱵᱷᱤᱰᱤᱭᱳᱧ ᱟᱹᱜᱩᱭᱟ᱾ ᱟᱯᱮ ᱵᱟᱯᱮ ᱵᱟᱲᱟᱭ ᱦᱚᱪᱚᱧ ᱠᱷᱟᱱ ᱪᱮᱫ ᱞᱮᱠᱟ ᱨᱮ ᱵᱩᱡᱷᱟᱹᱣᱟᱹᱧ, ᱦᱮᱸ ᱥᱮ? ᱟᱵᱚ ᱧᱩᱱᱩᱢ, ᱧᱩᱱᱩᱢ ᱪᱮᱫ ᱠᱟᱱᱟ, ᱚᱱᱟ ᱞᱟᱦᱟ ᱟᱵᱚ ᱰᱤᱯᱷᱤᱱᱮᱥᱚᱱ ᱵᱚ ᱟᱸᱡᱚᱢ ᱠᱟᱜ ᱞᱮᱜᱮ᱾ ᱧᱩᱱᱩᱢ, ᱧᱩᱱᱩᱢ ᱫᱚ ᱦᱩᱭᱩᱜ ᱠᱟᱱᱟ ᱡᱟᱦᱟᱱ ᱧᱩᱛᱩᱢ, ᱵᱟᱠᱷᱟᱱ ᱡᱟᱭᱜᱟ ᱨᱮᱱᱟᱜ ᱧᱩᱛᱩᱢ, ᱡᱤᱱᱤᱥ ᱨᱮᱭᱟᱜ ᱧᱩᱛᱩᱢ, ᱦᱮᱸ ᱥᱮ, ᱦᱚᱲ ᱨᱮᱱᱟᱜ ᱧᱩᱛᱩᱢ, ᱢᱟᱱᱮ ᱚᱱᱮ ᱚᱱᱠᱟᱱᱟᱜ ᱥᱟᱵᱟᱫ ᱠᱚᱫᱚ ᱧᱩᱱᱩᱢ ᱵᱚ ᱢᱮᱱᱮᱫ ᱠᱟᱱᱟ, ᱦᱮᱸ ᱥᱮ᱾ ᱥᱚᱨᱴᱠᱟᱴ ᱛᱮ ᱵᱩᱡᱷᱟᱹᱣ ᱞᱮᱠᱷᱟᱱ ᱧᱩᱱᱩᱢ ᱫᱚ ᱦᱩᱭᱩᱜ ᱠᱟᱱᱟ ᱧᱩᱛᱩᱢ ᱜᱮ, ᱦᱮᱸ ᱥᱮ, ᱡᱟᱭᱜᱟ ᱨᱮᱱᱟᱜ, ᱦᱚᱲᱟᱜ ᱧᱩᱛᱩᱢ, ᱦᱮᱸ ᱥᱮ, ᱵᱟᱠᱷᱟᱱ ᱡᱟᱦᱟᱱᱟᱜ ᱡᱤᱱᱤᱥ ᱨᱮᱱᱟᱜ ᱧᱩᱛᱩᱢ, ᱚᱱᱠᱟᱱᱟᱜ ᱜᱮ ᱧᱩᱱᱩᱢ ᱫᱚᱵᱚ ᱢᱮᱱᱮᱜᱼᱟ᱾ ᱧᱩᱱᱩᱢ ᱫᱚ ᱦᱩᱭᱩᱜ ᱠᱟᱱᱟ, ᱧᱩᱱᱩᱢ ᱨᱮᱱᱟᱜ ᱦᱟᱹᱴᱤᱧ ᱠᱚᱫᱚ ᱱᱚᱝᱠᱟ ᱢᱮᱱᱟᱜᱼᱟ᱾ ᱯᱩᱭᱞᱩ ᱦᱟᱹᱴᱤᱧ ᱦᱩᱭᱩᱜ ᱠᱟᱱᱟ, ᱧᱩᱱᱩᱢ ᱫᱚ ᱢᱚᱬᱮ ᱛᱷᱚᱠ ᱨᱮ ᱦᱟᱹᱴᱤᱧ ᱟᱠᱟᱱᱟ, ᱦᱮᱸ ᱥᱮ᱾ ᱧᱩᱱᱩᱢ ᱫᱚ ᱢᱚᱬᱮ ᱛᱷᱚᱠ ᱨᱮ ᱦᱟᱹᱴᱤᱧ ᱟᱠᱟᱱᱟ᱾ ᱧᱩᱱᱩᱢ ᱫᱚ ᱢᱚᱬᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱚᱠᱟ ᱠᱚ ᱠᱟᱱᱟ, ᱧᱮᱞ ᱞᱮᱜᱮ ᱵᱚᱱ᱾ ᱚ ᱱᱚᱢᱵᱚᱨ ᱦᱩᱭᱩᱜ ᱠᱟᱱᱟ ᱡᱟᱹᱛ ᱧᱩᱱᱩᱢ, ᱦᱮᱸ ᱥᱮ, ᱡᱟᱹᱛ ᱧᱩᱱᱩᱢ᱾ ᱤᱱᱟᱹ ᱯᱚᱨᱮ ᱧᱩᱛᱩᱢ ᱧᱩᱱᱩᱢ, ᱧᱩᱛᱩᱢ ᱧᱩᱱᱩᱢ᱾ ᱤᱱᱟᱹ ᱯᱚᱨᱮ ᱥᱮᱞᱮᱫ ᱧᱩᱱᱩᱢ᱾ ᱟᱞᱚᱯᱮ ᱵᱳᱨᱤᱝᱚᱜᱼᱟ, ᱦᱮᱸ ᱥᱮ᱾ ᱥᱮᱞᱮᱫ ᱧᱩᱱᱩᱢ᱾ ᱟᱨ ᱤᱱᱟᱹ ᱯᱚᱨᱮ ᱦᱩᱭᱩᱜ ᱠᱟᱱᱟ ᱡᱤᱱᱤᱥ ᱧᱩᱱᱩᱢ᱾ ᱡᱤᱱᱤᱥ ᱧᱩᱱᱩᱢ, ᱡᱤᱱᱤᱥ ᱧᱩᱱᱩᱢ᱾ ᱤᱱᱟᱹ ᱯᱚᱨᱮ ᱟᱨ ᱢᱤᱫᱴᱟᱝ ᱦᱩᱭᱩᱜ ᱠᱟᱱᱟ, ᱚᱞ ᱱᱚᱢᱵᱚᱨ ᱦᱩᱭᱩᱜ ᱠᱟᱱᱟ ᱜᱩᱱ ᱟᱨ ᱠᱟᱱᱣᱟ ᱧᱩᱱᱩᱢ, ᱜᱩᱱ ᱟᱨ ᱠᱟᱱᱣᱟ ᱧᱩᱱᱩᱢ, ᱦᱮᱸ ᱥᱮ᱾ ᱱᱚᱜᱼᱚ ᱱᱚᱝᱠᱟ ᱟᱵᱚᱣᱟᱜ ᱧᱩᱱᱩᱢ ᱫᱚ ᱦᱩᱭᱩᱜ ᱠᱟᱱᱟ ᱢᱚᱬᱮ ᱛᱷᱚᱠ ᱨᱮ ᱦᱟᱹᱴᱤᱧ ᱟᱠᱟᱱᱟ᱾ ᱡᱟᱹᱛ ᱧᱩᱱᱩᱢ, ᱧᱩᱛᱩᱢ ᱧᱩᱱᱩᱢ, ᱥᱮᱞᱮᱫ ᱧᱩᱱᱩᱢ, ᱡᱤᱱᱤᱥ ᱧᱩᱱᱩᱢ, ᱜᱩᱱ ᱟᱨ ᱠᱟᱱᱣᱟ ᱧᱩᱱᱩᱢ, ᱦᱮᱸ ᱥᱮ᱾ ᱟᱫᱚ ᱱᱚᱣᱟ ᱠᱚᱫᱚ ᱚᱠᱟ ᱫᱚ ᱚᱠᱟ ᱠᱚ ᱠᱟᱱᱟ, ᱪᱮᱫ ᱠᱟᱱᱟ ᱵᱟᱝ ᱠᱟᱱᱟ, ᱦᱮᱸ ᱥᱮ᱾ ᱡᱟᱹᱛ ᱧᱩᱱᱩᱢ ᱫᱚ ᱪᱮᱫ ᱵᱚ ᱢᱮᱱᱟ, ᱦᱮᱸ ᱥᱮ᱾ ᱧᱩᱛᱩᱢ ᱧᱩᱱᱩᱢ ᱪᱮᱫ ᱵᱚ ᱢᱮᱱᱮᱜᱼᱟ, ᱤᱱᱟᱹ ᱯᱚᱨᱮ ᱥᱮᱞᱮᱫ ᱧᱩᱱᱩᱢ ᱪᱮᱫ ᱵᱚ ᱢᱮᱱᱮᱜᱼᱟ, ᱡᱤᱱᱤᱥ ᱧᱩᱱᱩᱢ ᱪᱮᱫ ᱵᱚ ᱢᱮᱱᱮᱫᱟ, ᱜᱩᱱ ᱟᱨ ᱠᱟᱱᱣᱟ ᱧᱩᱱᱩᱢ ᱪᱮᱫ ᱵᱚ ᱢᱮᱱᱮᱫᱟ, ᱚᱱᱟ ᱵᱚ ᱵᱟᱰᱟᱭᱟ᱾ ᱮᱱᱠᱷᱟᱱ ᱱᱚᱣᱟ ᱫᱚ ᱵᱟᱰᱟᱭ ᱞᱟᱦᱟ ᱨᱮ ᱢᱤᱫᱴᱟᱝ ᱠᱟᱛᱷᱟᱧ ᱞᱟᱹᱭᱮᱜᱼᱟ, ᱱᱚᱣᱟ ᱠᱚ ᱡᱩᱫᱤ ᱢᱤᱢᱤᱫᱴᱮᱱ ᱠᱟᱛᱮ ᱰᱮᱯᱷᱤᱱᱮᱥᱚᱱ ᱵᱚ ᱚᱞᱟ, ᱮᱱᱠᱷᱟᱱ ᱫᱚ ᱵᱷᱤᱰᱤᱭᱳ ᱟᱹᱰᱤ ᱡᱷᱟᱹᱞᱚᱜᱼᱟ, ᱦᱮᱸ ᱥᱮ᱾ ᱟᱵᱚ ᱥᱚᱨᱴ ᱛᱮ ᱟᱹᱰᱤ ᱠᱷᱟᱴᱚ ᱛᱮ ᱪᱮᱫ ᱞᱮᱠᱟ ᱵᱚ ᱠᱞᱤᱭᱟᱨᱟ, ᱚᱱᱟ ᱵᱚ ᱪᱮᱫᱚᱜᱼᱟ᱾ ᱡᱟᱹᱛ ᱧᱩᱱᱩᱢ ᱟᱵᱚ ᱪᱮᱫ ᱞᱮᱠᱟ ᱞᱮᱠᱟ ᱵᱚᱱ, ᱡᱟᱹᱛ ᱧᱩᱱᱩᱢ ᱫᱚ ᱱᱚᱣᱟ ᱵᱚ ᱢᱮᱱᱟ ᱡᱮ ᱚᱱᱠᱟᱱ ᱥᱟᱵᱟᱫ, ᱦᱮᱸ ᱥᱮ, ᱡᱟᱦᱟᱸ ᱫᱚ ᱢᱤᱫᱴᱟᱝ ᱡᱟᱹᱛᱤ ᱨᱮᱱᱟᱝ ᱠᱟᱛᱷᱟ ᱵᱟᱰᱟᱭᱚᱜᱼᱟ, ᱦᱮᱸ ᱥᱮ, ᱡᱟᱦᱟᱸ ᱡᱟᱹᱛ ᱨᱮᱱᱟᱜ᱾ ᱡᱩᱫᱤ ᱤᱧᱤᱧ ᱢᱮᱱᱟ ᱵᱟᱦᱟ, ᱵᱟᱦᱟ ᱫᱚ ᱟᱹᱰᱤ ᱨᱚᱠᱚᱢ ᱢᱮᱱᱟᱜ ᱟᱠᱟᱫᱟ, ᱢᱤᱫᱴᱟᱝ ᱡᱟᱹᱛ ᱨᱮᱱᱟᱜ ᱦᱤᱡᱩᱜ ᱠᱟᱱᱟ᱾ ᱡᱩᱫᱤᱧ ᱢᱮᱱᱟ ᱤᱧ ᱫᱚ ᱦᱚᱲᱤᱧ ᱢᱮᱱ ᱠᱮᱫᱟ, ᱦᱮᱸ ᱥᱮ, ᱢᱤᱫᱴᱟᱝ ᱡᱟᱹᱛ ᱨᱮᱱᱟᱜ ᱦᱩᱭᱩᱜ ᱠᱟᱱᱟ᱾ ᱡᱩᱫᱤ ᱤᱧᱤᱧ ᱢᱮᱱᱟ ᱰᱟᱹᱝᱨᱤ, ᱦᱮᱸ ᱥᱮ, ᱦᱟᱱᱛᱮ ᱡᱩᱫᱤ ᱵᱟᱝ ᱥᱟᱦᱚᱵ ᱛᱟᱵᱚᱱᱟ ᱱᱟᱦᱟᱜ, ᱵᱟᱠᱷᱟᱱ ᱢᱮᱨᱚᱢ, ᱡᱚᱛᱚᱣᱟᱜ ᱡᱟᱦᱟᱱᱟᱜ ᱜᱮ ᱦᱩᱭᱱᱟ, ᱢᱤᱫᱴᱟᱝ ᱡᱟᱹᱛ ᱨᱮ ᱦᱤᱡᱩᱜ ᱠᱟᱱᱟ, ᱦᱮᱸ ᱥᱮ᱾ ᱢᱟᱱᱮ ᱡᱚᱛᱚ ᱡᱟᱹᱛ ᱧᱩᱱᱩᱢ ᱫᱚ ᱦᱩᱭᱩᱜ ᱠᱟᱱᱟ, ᱡᱟᱹᱛ ᱧᱩᱱᱩᱢ ᱫᱚ ᱦᱩᱭᱩᱜ ᱠᱟᱱᱟ ᱡᱟᱦᱟᱸ ᱡᱟᱹᱛ ᱛᱮ, ᱡᱟᱦᱟᱸ ᱡᱟᱹᱛ ᱨᱮᱱᱟᱜ ᱠᱟᱛᱷᱟ ᱵᱟᱰᱟᱭᱚᱜ ᱠᱟᱱᱟ, ᱦᱮᱸ ᱥᱮ᱾ ᱴᱷᱤᱠᱟᱹ ᱠᱮᱫᱟ ᱵᱚᱱ᱾ ᱤᱱᱟᱹ ᱯᱚᱨᱮ ᱧᱩᱛᱩᱢ ᱧᱩᱱᱩᱢ᱾ ᱧᱩᱛᱩᱢ ᱧᱩᱱᱩᱢ ᱫᱚ ᱚᱱᱟ ᱵᱚ ᱢᱮᱱ ᱮᱫᱟ, ᱢᱚᱱᱮ ᱠᱟᱜ ᱢᱟ ᱡᱟᱦᱟᱸ ᱧᱩᱛᱩᱢ ᱦᱚᱸ ᱦᱩᱭᱮᱱ, ᱵᱟᱠᱷᱟᱱ ᱡᱟᱦᱟᱱᱟᱜ ᱵᱟᱡᱟᱨ ᱨᱮᱱᱟᱜ ᱧᱩᱛᱩᱢ ᱦᱩᱭᱮᱱ, ᱡᱟᱦᱟᱱᱟᱜ ᱡᱤᱱᱤᱥ ᱨᱮᱱᱟᱜ ᱧᱩᱛᱩᱢ ᱦᱩᱭᱮᱱ, ᱵᱟᱠᱷᱟᱱ ᱡᱩᱫᱤ ᱤᱧᱟᱹᱜ ᱧᱩᱛᱩᱢ ᱦᱩᱭᱱᱟ, ᱢᱚᱱᱮ ᱠᱟᱜ ᱢᱮ ᱡᱚᱜᱚᱱᱱᱟᱛᱷ ᱵᱮᱥᱨᱟ, ᱦᱳᱭ, ᱚᱱᱟ ᱦᱚᱸ ᱧᱩᱱᱩᱢ ᱠᱟᱱᱟ, ᱦᱮᱸ ᱥᱮ, ᱧᱩᱛᱩᱢ ᱦᱩᱭᱱᱟ᱾ ᱤᱱᱟᱹ ᱯᱚᱨᱮ ᱢᱚᱱᱮ ᱠᱟᱜ ᱢᱮ ᱟᱞᱮᱭᱟᱜ ᱴᱟᱣᱩᱱ ᱦᱩᱭᱩᱜ ᱠᱟᱱᱟ ᱵᱚᱦᱲᱟᱜᱚᱰᱟ, ᱚᱱᱠᱟ ᱜᱮ ᱦᱩᱭᱱᱟ, ᱵᱚᱦᱲᱟᱜᱚᱰᱟ ᱦᱚᱸ ᱦᱩᱭᱱᱟ, ᱦᱮᱸ ᱥᱮ, ᱡᱟᱦᱟᱱᱟᱜ ᱜᱮ ᱵᱟᱹᱧ ᱚᱞ ᱮᱫᱟ᱾ ᱚᱱᱠᱟ ᱜᱮ ᱟᱨᱦᱚᱸ ᱡᱟᱦᱟᱱᱟᱜ ᱜᱮ ᱧᱩᱛᱩᱢ ᱫᱟᱲᱮᱭᱟᱜᱼᱟ ᱵᱚ, ᱚᱲᱟᱜ, ᱱᱚᱣᱟ ᱦᱩᱭᱱᱟ, ᱠᱞᱟᱥᱨᱩᱢ ᱦᱩᱭᱱᱟ, ᱦᱮᱸ ᱥᱮ, ᱱᱚᱣᱟ ᱦᱩᱭᱩᱜ ᱠᱟᱱᱟ ᱫᱚᱯᱛᱚ ᱜᱟᱢᱪᱷᱟ, ᱦᱮᱸ ᱥᱮ, ᱚᱱᱟ ᱯᱷᱳᱱ ᱠᱮᱢᱮᱨᱟ ᱦᱩᱭᱩᱜ ᱠᱟᱱᱟ᱾ ᱚᱱᱠᱟ ᱜᱮ ᱢᱟᱱᱮ ᱡᱟᱦᱟᱱ ᱧᱩᱱᱩᱢ ᱜᱮ, ᱧᱩᱛᱩᱢ ᱧᱩᱱᱩᱢ ᱫᱚ ᱦᱩᱭᱩᱜ ᱠᱟᱱᱟ ᱧᱩᱛᱩᱢ ᱜᱮ, ᱦᱮᱸ ᱥᱮ᱾ ᱟᱵᱚ ᱴᱷᱤᱠᱟᱹ ᱠᱮᱫᱟ ᱵᱚᱱ᱾ ᱤᱱᱟᱹ ᱯᱚᱨᱮ ᱟᱵᱚ ᱥᱮᱞᱮᱫ ᱧᱩᱱᱩᱢ ᱵᱚ ᱪᱮᱫ ᱞᱮᱠᱟ ᱞᱟᱹᱜᱤᱫ? ᱥᱮᱞᱮᱫ ᱧᱩᱱᱩᱢ ᱵᱚ ᱵᱟᱰᱟᱭᱟ᱾ ᱥᱮᱞᱮᱫ ᱧᱩᱱᱩᱢ ᱫᱚ ᱚᱱᱠᱟᱱᱟᱜ ᱠᱟᱱᱟ, ᱡᱟᱦᱟᱸ ᱨᱮ ᱦᱚᱲ ᱵᱚ ᱥᱟᱸᱜᱮ ᱵᱚ ᱛᱟᱦᱮᱱᱟ ᱥᱮ ᱥᱮᱞᱮᱫ ᱡᱟᱣᱨᱟ ᱠᱚᱜᱼᱟ ᱵᱚᱱ, ᱢᱚᱱᱮ ᱠᱟᱜ ᱢᱮ ᱯᱟᱛᱟ, ᱦᱮᱸ ᱥᱮ, ᱥᱮᱞᱮᱫ ᱧᱩᱱᱩᱢ ᱦᱩᱭᱩᱜ ᱠᱟᱱᱟ ᱯᱟᱛᱟ ᱨᱮ, ᱯᱟᱛᱟ ᱴᱟᱺᱰᱤ, ᱦᱮᱸ ᱥᱮ᱾ ᱪᱤᱠᱟᱹᱛᱮ ᱥᱮᱞᱮᱫ ᱧᱩᱱᱩᱢ? ᱚᱸᱰᱮ ᱧᱮᱞ ᱢᱮ ᱦᱚᱲ ᱡᱟᱹᱥᱛᱤ ᱢᱮᱱᱟᱜ ᱠᱚᱣᱟ, ᱵᱟᱠᱷᱟᱱ ᱫᱚ ᱮᱱᱮᱡ ᱠᱩᱲᱤ, ᱮᱱᱮᱡ ᱨᱮ ᱡᱟᱹᱥᱛᱤ ᱥᱮᱞᱮᱫ ᱢᱮᱱᱟᱜ ᱵᱚᱱᱟ, ᱦᱮᱸ ᱥᱮ᱾ ᱢᱚᱱᱮ ᱠᱟᱜ ᱢᱮ ᱢᱟᱹᱫᱟᱹᱲᱤᱭᱟᱹ, ᱚᱸᱰᱮ ᱨᱩ ᱦᱚᱲ ᱢᱮᱱᱟᱜ ᱠᱚᱣᱟ ᱥᱟᱸᱜᱮ᱾ ᱢᱚᱱᱮ ᱠᱟᱜ ᱢᱮ ᱥᱮᱸᱫᱽᱨᱟ ᱨᱮ ᱪᱟᱞᱟᱣ ᱟᱠᱟᱱ ᱵᱚᱱ, ᱢᱤᱫᱩᱱ ᱡᱮᱢᱚᱱ ᱥᱮᱢᱞᱮᱫ ᱨᱮ, ᱦᱮᱸ ᱥᱮ, ᱥᱮᱢᱞᱮᱫ ᱠᱚᱨᱮ ᱚᱸᱰᱮ ᱥᱮᱞᱮᱫ ᱟᱠᱟᱱᱟ ᱵᱚᱱ, ᱦᱮᱸ ᱥᱮ, ᱚᱱᱠᱟᱱᱟᱜ ᱫᱚ ᱥᱮᱞᱮᱫ ᱧᱩᱱᱩᱢ ᱵᱚ ᱢᱮᱱᱟ, ᱡᱟᱦᱟᱸ ᱨᱮ ᱦᱚᱲ ᱠᱚ ᱥᱮᱞᱮᱫ ᱠᱚᱜ ᱠᱟᱱᱟ᱾ ᱤᱱᱟᱹ ᱯᱚᱨᱮ ᱡᱤᱱᱤᱥ ᱧᱩᱱᱩᱢ᱾ ᱡᱤᱱᱤᱥ ᱧᱩᱱᱩᱢ ᱫᱚ ᱚᱱᱠᱟᱱᱟᱜ ᱠᱟᱱᱟ, ᱚᱱᱟ ᱥᱟᱵᱟᱫ ᱱᱚᱣᱟ ᱵᱟᱲᱟᱭᱚᱜ ᱠᱟᱱᱟ ᱥᱮᱞᱮᱫ ᱧᱩᱱᱩᱢ ᱨᱮᱫᱚ ᱚᱱᱠᱟᱱᱟᱜ ᱡᱤᱱᱤᱥ ᱡᱟᱦᱟᱸ ᱫᱚ ᱛᱩᱭᱞᱟᱹ ᱯᱟᱭᱞᱟ ᱥᱮ ᱳᱡᱚᱱ ᱵᱟᱝᱠᱤ ᱚᱱᱠᱟᱱᱟᱜ ᱳᱡᱚᱱ ᱛᱮ ᱵᱟᱠᱷᱟᱱ ᱱᱟᱯ ᱡᱚᱠ ᱛᱮ ᱟᱵᱚ ᱴᱷᱤᱠᱟᱹ ᱫᱟᱲᱮᱭᱟᱜᱼᱟ ᱵᱚᱱ, ᱚᱱᱠᱟᱱᱟᱜ ᱥᱟᱵᱟᱫ, ᱦᱮᱸ, ᱫᱚ ᱟᱵᱚ ᱡᱮ ᱡᱤᱱᱤᱥ ᱧᱩᱱᱩᱢ ᱵᱚ ᱢᱮᱱᱟ᱾ ᱢᱚᱱᱮ ᱠᱟᱜ ᱢᱮ ᱥᱩᱱᱩᱢ, ᱦᱮᱸ ᱥᱮ, ᱚᱱᱟ ᱫᱚ ᱟᱵᱚ ᱳᱡᱚᱱᱮᱜᱼᱟ ᱵᱚᱱ, ᱵᱟᱠᱷᱟᱱ ᱦᱩᱭᱱᱟ ᱪᱮᱫ ᱠᱚ ᱞᱟᱹᱭᱟ, ᱪᱟᱣᱞᱮ ᱛᱟᱹᱱᱤᱡ ᱦᱩᱭᱱᱟ ᱢᱤᱫᱴᱟᱝ, ᱦᱮᱸ ᱥᱮ, ᱡᱤᱱᱤᱥ ᱧᱩᱱᱩᱢ ᱨᱮ ᱦᱤᱡᱩᱜ ᱠᱟᱱᱟ, ᱡᱟᱦᱟᱸ ᱛᱩᱞᱟᱹ ᱤᱭᱟᱹᱭᱟᱵᱚᱱ ᱟᱨ ᱵᱟᱠᱷᱟᱱ ᱳᱡᱚᱱᱟᱵᱚᱱ, ᱚᱱᱠᱟᱱᱟᱜ ᱫᱚ ᱦᱩᱭᱩᱜ ᱠᱟᱱᱟ ᱡᱤᱱᱤᱥ ᱧᱩᱱᱩᱢ᱾ ᱤᱱᱟᱹ ᱯᱚᱨᱮ ᱜᱩᱱ ᱟᱨ ᱠᱟᱣᱱᱟ ᱧᱩᱱᱩᱢ ᱫᱚ ᱚᱱᱟ ᱠᱟᱱᱟ, ᱢᱚᱱᱮ ᱠᱟᱜ ᱢᱟ ᱟᱵᱚ ᱫᱚ ᱦᱩᱭᱩᱜ ᱠᱟᱱᱟ, ᱜᱩᱱ ᱟᱨ ᱠᱟᱣᱱᱟ ᱧᱩᱱᱩᱢ ᱫᱚ ᱦᱩᱭᱩᱜ ᱠᱟᱱᱟ ᱡᱟᱦᱟᱱ ᱡᱤᱱᱤᱥ ᱨᱮᱱᱟᱜ ᱢᱟᱱᱮ ᱜᱩᱱ ᱛᱮᱫ ᱵᱟᱰᱟᱭᱚᱜᱼᱟ᱾ ᱡᱮ ᱢᱚᱱᱮ ᱠᱟᱜ ᱢᱮ ᱢᱟᱹᱨᱤᱪ ᱠᱟᱱᱟ ᱦᱟᱲᱦᱟᱫ, ᱦᱮᱸ ᱥᱮ, ᱚᱱᱟ ᱦᱟᱲᱦᱟᱫ ᱦᱩᱭᱱᱟ᱾ ᱪᱤᱱᱤ ᱪᱮᱫ ᱞᱮᱠᱟᱱᱟ? ᱦᱮᱲᱮᱢᱟ, ᱦᱮᱲᱮᱢ, ᱦᱮᱲᱮᱢ, ᱦᱮᱣᱮᱨ, ᱦᱟᱲᱦᱟᱫ, ᱦᱮᱸ, ᱚᱱᱠᱟᱱᱟᱜ ᱫᱚ ᱜᱩᱱ ᱟᱨ ᱠᱟᱣᱱᱟ ᱧᱩᱱᱩᱢ ᱨᱮ ᱞᱮᱠᱷᱟᱜ ᱠᱟᱱᱟ, ᱦᱮᱸ ᱥᱮ᱾ ᱟᱵᱚ ᱴᱷᱤᱠᱟᱹ ᱠᱮᱫ ᱜᱮᱭᱟ ᱵᱚᱱ, ᱦᱮᱸ, ᱫᱚᱢᱮ ᱩᱫᱽᱜᱟᱹᱨ ᱠᱟᱱᱟ ᱜᱟᱛᱮ᱾ ᱟᱵᱚ ᱯᱷᱟᱥᱴ ᱠᱟᱛᱷᱟ ᱱᱚᱣᱟ ᱠᱞᱤᱭᱟᱨ ᱮᱱᱟ, ᱧᱩᱱᱩᱢ ᱫᱚ ᱪᱮᱫ ᱠᱟᱱᱟ? ᱧᱩᱱᱩᱢ ᱫᱚ ᱚᱱᱠᱟᱱᱟᱜ, ᱚᱱᱟ ᱵᱚ ᱢᱮᱱᱮᱫ ᱠᱟᱱᱟ, ᱡᱟᱦᱟᱸ ᱥᱚᱵᱟᱫ ᱛᱮ ᱟᱵᱚ ᱡᱟᱭᱜᱟ ᱨᱮᱱᱟᱜ, ᱡᱤᱱᱤᱥ ᱨᱮᱱᱟᱜ, ᱦᱚᱲᱟᱜ, ᱵᱟᱝᱠᱤ ᱟᱨ ᱮᱴᱟᱜ ᱠᱚᱨᱮᱱᱟᱜ ᱧᱩᱛᱩᱢ ᱵᱟᱰᱟᱭᱚᱜ ᱠᱟᱱᱟ, ᱦᱮᱸ ᱥᱮ? ᱚᱱᱟᱛᱮ ᱧᱩᱱᱩᱢ ᱵᱚ ᱢᱮᱱᱟ, ᱢᱟᱱᱮ ᱧᱩᱛᱩᱢ ᱛᱮᱜᱮ ᱡᱚᱛᱚ ᱴᱷᱤᱠᱟᱹᱜ ᱠᱟᱱᱟ᱾ ᱟᱫᱚ ᱡᱟᱦᱟᱸ ᱞᱮᱠᱟ ᱧᱩᱱᱩᱢ ᱫᱚ ᱦᱟᱹᱴᱤᱧ ᱟᱠᱟᱱᱟ ᱢᱚᱬᱮ ᱛᱷᱚᱠ ᱨᱮ, ᱡᱟᱹᱛ ᱧᱩᱱᱩᱢ, ᱧᱩᱛᱩᱢ ᱧᱩᱱᱩᱢ, ᱥᱮᱞᱮᱫ ᱧᱩᱱᱩᱢ, ᱡᱤᱱᱤᱥ ᱧᱩᱱᱩᱢ, ᱜᱩᱱ ᱟᱨ ᱠᱟᱣᱱᱟ ᱧᱩᱱᱩᱢ᱾ ᱫᱚᱦᱲᱟᱧ ᱠᱞᱤᱭᱟᱨ ᱠᱟᱱᱟ, ᱡᱟᱹᱛ ᱧᱩᱱᱩᱢ ᱫᱚ ᱦᱩᱭᱩᱜ ᱠᱟᱱᱟ ᱡᱟᱦᱟᱱ ᱡᱟᱹᱛ ᱨᱮᱱᱟᱜ ᱠᱟᱛᱷᱟ ᱵᱟᱰᱟᱭᱚᱜᱼᱟ, ᱚᱱᱟ ᱥᱟᱵᱟᱫ ᱛᱮ ᱵᱟᱦᱟ ᱠᱚ ᱦᱩᱭᱱᱟ, ᱦᱚᱲ ᱠᱚ ᱦᱩᱭᱱᱟ, ᱢᱮᱨᱚᱢ ᱠᱚ ᱦᱩᱭᱱᱟ, ᱰᱟᱝᱨᱤ ᱠᱚ ᱦᱩᱭᱱᱟ, ᱥᱟᱱᱟᱢᱟᱜ᱾ ᱤᱱᱟᱹ ᱯᱚᱨᱮ ᱧᱩᱛᱩᱢ ᱧᱩᱱᱩᱢ ᱫᱚ ᱦᱩᱭᱩᱜ ᱠᱟᱱᱟ ᱡᱟᱦᱟᱸ ᱫᱚ ᱦᱚᱲᱟᱜ ᱧᱩᱛᱩᱢ ᱦᱩᱭᱮᱱ, ᱢᱚᱱᱮ ᱠᱚᱨᱚ, ᱢᱚᱱᱮ ᱠᱚᱨᱚ ᱵᱚᱲᱟ ᱜᱩᱰᱟᱹ ᱠᱚ ᱡᱟᱦᱟᱱᱟᱜ ᱜᱮ ᱮᱱᱟᱝ ᱢᱮᱱ ᱠᱮᱫ ᱡᱮᱢᱚᱱ᱾ ᱤᱱᱟᱹ ᱯᱚᱨᱮ ᱥᱮᱞᱮᱫ ᱧᱩᱱᱩᱢ ᱫᱚ ᱦᱩᱭᱱᱟ ᱡᱟᱦᱟᱸ ᱨᱮ ᱦᱚᱲ ᱠᱚ ᱥᱟᱸᱜᱮ ᱜᱚᱴᱟ ᱠᱚᱜᱼᱟ, ᱦᱮᱸ ᱥᱮ, ᱯᱟᱛᱟ ᱴᱟᱺᱰᱤ ᱥᱮ ᱦᱩᱭᱱᱟ ᱪᱷᱟᱛᱟ, ᱤᱱᱟᱹ ᱯᱚᱨᱮ ᱡᱟᱦᱟᱸ ᱨᱮ ᱢᱤᱫᱩᱱ ᱦᱩᱭᱩᱜ ᱠᱟᱱᱟ ᱚᱱᱟ ᱠᱚᱨᱮ ᱦᱩᱭᱱᱟ, ᱡᱮᱢᱚᱱ ᱠᱞᱟᱥ ᱨᱩᱢ ᱦᱩᱭᱩᱜ ᱠᱟᱱᱟ, ᱪᱟᱱᱟᱪ ᱨᱮ ᱡᱟᱦᱟᱸ ᱜᱤᱫᱽᱨᱟᱹ ᱠᱚ ᱚᱞᱚᱜ ᱠᱟᱱᱟ ᱚᱸᱰᱮ ᱦᱩᱭᱩᱜᱼᱟ, ᱚᱱᱠᱟᱱᱟᱜ ᱫᱚ ᱥᱮᱞᱮᱫ ᱧᱩᱱᱩᱢ ᱵᱚ ᱢᱮᱱᱟ᱾ ᱡᱤᱱᱤᱥ ᱧᱩᱱᱩᱢ ᱫᱚ ᱡᱟᱦᱟᱸ ᱦᱩᱭᱩᱜ ᱠᱟᱱᱟ, ᱟᱵᱚ ᱛᱩᱞᱟᱹ ᱯᱟᱭᱞᱟ ᱵᱚᱱ ᱵᱟᱝᱠᱤ ᱳᱡᱚᱱ ᱠᱚᱨᱮ, ᱦᱮᱸ ᱥᱮ, ᱚᱱᱠᱟᱛᱮ ᱥᱩᱱᱩᱢ ᱠᱚ ᱦᱩᱭᱱᱟ, ᱛᱚᱣᱟ ᱠᱚ ᱦᱩᱭᱱᱟ, ᱡᱟᱦᱟᱱᱟᱜ ᱜᱮ ᱚᱱᱠᱟᱱᱟᱜ ᱦᱩᱭᱩᱜᱼᱟ᱾ ᱤᱱᱟᱹ ᱯᱚᱨᱮ ᱜᱩᱱ ᱟᱨ ᱠᱟᱨᱱᱟ ᱧᱩᱱᱩᱢ ᱫᱚ ᱚᱱᱮ ᱦᱮᱲᱮᱢ, ᱦᱟᱲᱦᱟᱫ, ᱦᱮᱣᱮᱨ ᱚᱱᱠᱟᱱᱟᱜ ᱦᱩᱭᱩᱜ ᱠᱟᱱᱟ, ᱦᱮᱸ ᱥᱮ᱾ ᱟᱫᱚ ᱱᱚᱣᱟ ᱢᱟ ᱴᱷᱤᱠᱟᱹ ᱠᱮᱫ ᱜᱮᱭᱟ ᱵᱚᱱ, ᱦᱮᱸ ᱥᱮ᱾ ᱪᱮᱫ ᱞᱮᱠᱟ ᱵᱩᱡᱷᱟᱹᱣ ᱠᱮᱫᱟ ᱵᱚᱱ ᱱᱚᱣᱟ ᱵᱷᱤᱰᱤᱭᱳ, ᱠᱚᱢᱮᱱᱴ ᱫᱟᱨᱟ ᱛᱮ ᱵᱟᱲᱟᱭ ᱦᱚᱪᱚ ᱛᱟᱵᱚᱱ ᱯᱮ᱾ ᱤᱧ ᱪᱮᱫᱟᱜ ᱟᱹᱰᱤ ᱜᱟᱱ ᱰᱮᱯᱷᱤᱱᱮᱥᱚᱱ ᱵᱟᱹᱧ ᱚᱞ ᱮᱫᱟ, ᱱᱤᱛᱚᱜ ᱮᱠ ᱛᱚ ᱟᱹᱭᱩᱵᱚᱜ ᱠᱟᱱᱟ, ᱰᱮᱨᱤ ᱠᱟᱛᱮᱧ ᱦᱮᱡ ᱟᱠᱟᱱᱟ᱾ ᱟᱨ ᱮᱠ ᱛᱮ ᱱᱟᱦᱟᱜ ᱵᱷᱤᱰᱤᱭᱳ ᱦᱚᱸ ᱟᱹᱰᱤ ᱡᱷᱟᱹᱞᱚᱜᱼᱟ, ᱧᱮᱞ ᱨᱮᱦᱚᱸ ᱚᱥᱩᱵᱤᱫᱷᱟ ᱯᱮ᱾ ᱟᱨ ᱫᱚᱥᱟᱨ ᱠᱟᱛᱷᱟᱧ ᱢᱮᱱ ᱮᱫᱟ, ᱟᱵᱚ ᱡᱟᱦᱟᱸ ᱚᱞ ᱪᱤᱠᱤ ᱠᱚ ᱡᱟᱦᱟᱸ ᱡᱩᱫᱤ ᱵᱟᱵᱚᱱ ᱵᱟᱲᱟᱭᱟ, ᱮᱱᱠᱷᱟᱱ ᱱᱤᱦᱟᱹᱛ ᱵᱚ ᱪᱮᱫᱚᱜ ᱢᱟ, ᱦᱮᱸ ᱥᱮ᱾ ᱟᱨ ᱡᱩᱫᱤ ᱵᱟᱵᱚᱱ ᱵᱟᱲᱟᱭ ᱟᱠᱟᱫᱼᱟ, ᱮᱱᱠᱷᱟᱱ ᱫᱚ ᱠᱚᱢᱮᱱᱴ ᱨᱮ ᱞᱟᱹᱭ ᱛᱟᱵᱚᱱ ᱯᱮ, ᱤᱧ ᱚᱞ ᱪᱤᱠᱤ ᱡᱮᱢᱚᱱ ᱮᱦᱚᱵ ᱠᱷᱚᱱ ᱢᱩᱪᱟᱹᱫ ᱦᱟᱹᱵᱤᱡ ᱪᱮᱫ ᱞᱮᱠᱟᱨᱮ ᱟᱞᱜᱟ ᱛᱮᱵᱚ ᱪᱮᱫᱚᱜᱼᱟ, ᱦᱮᱸ ᱥᱮ, ᱚᱱᱟ ᱵᱟᱲᱟᱭᱟᱵᱚᱱ᱾ ᱟᱨ ᱢᱤᱫᱴᱟᱝ ᱠᱟᱛᱷᱟ, ᱵᱟᱹᱧ ᱢᱩᱪᱟᱹᱫᱮᱜᱼᱟ, ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱩᱪᱷᱟᱹᱱ ᱛᱮᱭᱟᱜ ᱠᱟᱛᱷᱟ, ᱟᱵᱚ ᱡᱟᱦᱟᱸ ᱵᱷᱤᱰᱤᱭᱳ ᱫᱚ ᱢᱚᱝᱜᱚᱞᱵᱟᱨ, ᱜᱩᱨᱩᱵᱟᱨ ᱟᱨ ᱥᱚᱱᱤᱵᱟᱨ, ᱦᱮᱸ ᱥᱮ, ᱡᱟᱦᱟᱸ ᱞᱮᱠᱟ ᱨᱮ ᱵᱷᱤᱰᱤᱭᱳ ᱧᱟᱢ ᱜᱮᱭᱟ, ᱡᱟᱦᱟᱸ ᱛᱤᱱᱟᱹᱜ ᱜᱤᱧ ᱪᱤᱠᱟᱹᱭ, ᱟᱯᱮ ᱵᱷᱤᱰᱤᱭᱳ ᱚᱱᱟ ᱯᱮ ᱦᱟᱯᱛᱟ ᱨᱮ ᱯᱮ ᱢᱟᱦᱟ ᱫᱚ ᱱᱤᱦᱟᱹᱛ ᱦᱤᱡᱩᱜᱼᱟ, 5 ᱵᱟᱡᱮ ᱴᱮᱞᱤᱠᱟᱥᱴ ᱟᱹᱧ, ᱥᱤᱰᱩᱞ ᱨᱤᱧ ᱫᱚᱦᱚ ᱠᱟᱜᱼᱟ ᱦᱟᱸᱜ, ᱦᱮᱸ ᱥᱮ, ᱢᱚᱝᱜᱚᱞᱵᱟᱨ, ᱜᱩᱨᱩᱵᱟᱨ ᱟᱨ ᱥᱚᱱᱤᱵᱟᱨ᱾ ᱟᱨ ᱢᱤᱫᱴᱟᱝ ᱠᱟᱛᱷᱟ, ᱡᱟᱦᱟᱸᱭ ᱠᱚ ᱡᱩᱫᱤ ᱟᱵᱚ ᱟᱞᱚᱯᱮ ᱟᱹᱲᱤᱥᱚᱜ ᱛᱟᱵᱚᱱᱟ ᱱᱚᱣᱟ ᱪᱮᱱᱮᱞ ᱨᱮᱜᱮ, ᱱᱚᱣᱟ ᱡᱟᱦᱟᱸ ᱱᱮᱰᱨᱟ ᱠᱞᱟᱥᱮᱥ ᱵᱟᱠᱷᱟᱱ ᱚᱞᱪᱤᱠᱤ ᱱᱮᱰᱨᱟ ᱠᱞᱟᱥᱮᱥ ᱪᱮᱱᱮᱞ ᱠᱟᱱᱟ, ᱟᱯᱮ ᱯᱞᱮ ᱞᱤᱥᱴ ᱨᱮ ᱥᱮᱱ ᱠᱟᱛᱮ ᱧᱮᱞ ᱯᱮ, ᱱᱚᱣᱟ ᱪᱮᱱᱮᱞ ᱨᱮᱯᱮ ᱵᱚᱞᱚ ᱞᱮᱱᱠᱷᱟᱱ ᱯᱞᱮ ᱞᱤᱥᱴ ᱛᱟᱦᱮᱱᱟ ᱨᱟᱭᱤᱴ ᱥᱟᱭᱤᱰ ᱥᱮᱫ ᱨᱮ᱾ ᱯᱞᱮ ᱞᱤᱥᱴ ᱨᱮ ᱵᱚᱞᱚ ᱠᱟᱛᱮ ᱚᱸᱰᱮ ᱵᱟᱨᱭᱟ ᱛᱟᱦᱮᱱᱟ, ᱢᱤᱫᱴᱟᱝ ᱛᱟᱦᱮᱱᱟ ᱚᱞᱪᱤᱠᱤ ᱱᱮᱰᱨᱟ ᱠᱞᱟᱥᱮᱥ ᱟᱨ ᱢᱤᱫᱴᱟᱝ ᱛᱟᱦᱮᱱᱟ ᱵᱮᱥᱨᱟ ᱮᱱᱴᱟᱨᱴᱮᱱᱢᱮᱱᱴ, ᱦᱮᱸ ᱥᱮ᱾ ᱟᱵᱚ ᱡᱩᱫᱤ ᱟᱵᱚ ᱡᱟᱦᱟᱱᱟᱜ ᱚᱞ ᱯᱟᱲᱦᱟᱣ ᱤᱫᱤ ᱠᱟᱛᱮ ᱫᱚ ᱱᱚᱰᱮ ᱜᱮ ᱛᱟᱦᱮᱱ ᱠᱟᱱ ᱜᱮᱭᱟ, ᱪᱮᱱᱮᱞ ᱨᱮᱢᱟ ᱦᱤᱡᱩᱜ ᱠᱟᱱ ᱜᱮᱭᱟ, ᱢᱮᱱᱠᱷᱟᱱ ᱯᱞᱮ ᱞᱤᱥᱴ ᱨᱮ ᱡᱚᱛᱚ ᱥᱟᱶᱛᱮ ᱛᱟᱦᱮᱱᱟ, ᱦᱮᱸ ᱥᱮ᱾ ᱚᱞᱪᱤᱠᱤ ᱱᱮᱰᱨᱟ ᱠᱞᱟᱥᱮᱥ ᱨᱮ ᱡᱟᱦᱟᱸ ᱛᱤᱱᱟᱹᱜ ᱚᱞᱚᱜ ᱯᱟᱲᱦᱟᱣ ᱡᱤᱱᱤᱥ ᱜᱮᱭᱟᱱ ᱛᱮᱭᱟᱜ ᱛᱟᱦᱮᱱ ᱠᱟᱱᱟ᱾ ᱟᱨ ᱢᱤᱫᱴᱟᱝ ᱠᱟᱛᱷᱟ ᱫᱚ, ᱡᱟᱦᱟᱸ ᱱᱚᱣᱟ ᱫᱚᱥᱟᱨ ᱟᱨ ᱛᱟᱦᱮᱱ ᱠᱟᱱᱟ, ᱚᱱᱟ ᱫᱚ ᱢᱤᱫᱴᱟᱝ ᱡᱟᱦᱟᱱᱟᱜ ᱚᱱᱠᱟᱱᱟᱜ ᱵᱷᱤᱰᱤᱭᱳ, ᱡᱮᱢᱚᱱ ᱠᱩᱥᱤ ᱨᱟᱹᱥᱠᱟᱹ ᱦᱩᱭᱮᱱ, ᱵᱟᱠᱷᱟᱱ ᱡᱟᱦᱟᱱᱟᱜ, ᱦᱮᱸ ᱥᱮ, ᱡᱟᱦᱟᱱᱟᱜ ᱚᱱᱠᱟᱱᱟᱜ ᱚᱞ ᱯᱟᱲᱦᱟᱣ ᱠᱷᱚᱱ ᱥᱟᱭᱤᱰ ᱡᱤᱱᱤᱥ, ᱢᱟᱱᱮ ᱚᱱᱠᱟᱱᱟᱜ ᱱᱟᱯᱟᱭᱟᱜ ᱜᱮ, ᱚᱱᱠᱟᱱᱟᱜ ᱵᱷᱤᱰᱤᱭᱳ ᱟᱯᱞᱳᱰ ᱟᱹᱧ᱾ ᱧᱮᱞ ᱟᱠᱟᱫ ᱜᱮᱭᱟ ᱯᱮ ᱡᱟᱦᱟᱸ ᱚᱱᱠᱟᱱᱟᱜ ᱵᱷᱤᱰᱤᱭᱳ ᱠᱚ ᱢᱮᱱᱟᱜᱼᱟ, ᱡᱟᱦᱟᱸ ᱥᱮᱫ ᱡᱩᱫᱤ ᱯᱨᱳᱜᱨᱟᱢ ᱦᱩᱭᱩᱜ ᱠᱟᱱᱟ, ᱢᱚᱱᱮ ᱠᱟᱜ ᱢᱮ ᱞᱟᱹᱠᱛᱤ ᱞᱟᱹᱠᱛᱤ ᱡᱤᱱᱤᱥ ᱜᱮ, ᱦᱮᱸ ᱥᱮ, ᱦᱚᱭᱛᱳ ᱦᱚᱲ ᱠᱚ ᱤᱱᱴᱟᱨᱵᱷᱤᱭᱩ ᱦᱚᱸ ᱦᱟᱛᱟᱣ ᱫᱟᱲᱮᱭᱟᱜ ᱠᱟᱹᱱᱟᱹᱧ, ᱚᱱᱠᱟᱱᱟᱜ ᱦᱚᱸ ᱵᱷᱤᱰᱤᱭᱳ ᱟᱯᱞᱳᱰ ᱛᱟᱦᱮᱱᱟ᱾ ᱛᱚᱵᱮ ᱟᱞᱚᱯᱮ ᱟᱹᱲᱤᱥᱚᱜ ᱛᱟᱵᱚᱱᱟ, ᱦᱮᱸ ᱥᱮ, ᱚᱱᱟ ᱪᱮᱱᱮᱞ ᱨᱮᱜᱮ ᱯᱞᱮ ᱞᱤᱥᱴ ᱤᱧ ᱵᱮᱱᱟᱣ ᱟᱠᱟᱫ ᱛᱟᱵᱚᱱᱟ᱾ ᱚᱠᱟ ᱠᱮᱴᱮᱜᱚᱨᱤ ᱨᱮᱱᱟᱜ ᱵᱷᱤᱰᱤᱭᱳ ᱧᱮᱞ ᱥᱟᱱᱟ ᱯᱮ ᱛᱟᱵᱚᱱᱟ, ᱚᱞ ᱯᱟᱲᱦᱟᱣ ᱨᱮᱱᱟᱜ ᱠᱷᱟᱱ ᱫᱚ ᱱᱮᱰᱨᱟ ᱠᱞᱟᱥᱮᱥ ᱨᱮ, ᱟᱨ ᱡᱟᱦᱟᱱᱟᱜ ᱡᱩᱫᱤ ᱠᱩᱥᱤ ᱨᱟᱹᱥᱠᱟᱹ ᱵᱟᱠᱷᱟᱱ ᱚᱱᱠᱟᱱᱟᱜ ᱢᱚᱱᱳᱨᱚᱧᱡᱚᱱ ᱵᱟᱠᱷᱨᱟ ᱫᱚ ᱵᱮᱥᱨᱟ ᱦᱟᱸᱜ ᱨᱮᱯᱮ ᱧᱮᱞᱟ, ᱦᱮᱸ ᱥᱮ᱾ ᱛᱚᱵᱮ ᱪᱚᱞᱚ, ᱥᱮᱠᱮᱱᱰ ᱯᱞᱮᱞᱤᱥᱴ ᱨᱮ, ᱢᱟᱱᱮ ᱚᱱᱟ ᱯᱞᱮᱞᱤᱥᱴ ᱨᱮ ᱵᱟᱨᱭᱟᱧ ᱵᱮᱱᱟᱣ ᱟᱠᱟᱫ ᱫᱚ᱾ ᱛᱚᱵᱮ ᱪᱚᱞᱚ, ᱟᱥᱟᱭᱟᱹᱧ ᱱᱟᱯᱟᱭ ᱜᱮ ᱢᱮᱱᱟᱜ ᱯᱮ ᱛᱟᱵᱚᱱ, ᱱᱟᱯᱟᱭ ᱜᱮ ᱛᱟᱦᱮᱱ ᱛᱟᱵᱚᱱ ᱯᱮ᱾ ᱛᱚᱵᱮ ᱫᱚᱦᱲᱟ ᱛᱮ ᱥᱟᱱᱟᱢ ᱠᱚ ᱡᱚᱦᱟᱨ᱾ ᱦᱤᱨᱞᱟᱹ ᱢᱟᱨᱟᱝ ᱵᱩᱨᱩ, ᱱᱮᱠᱥᱴ ᱵᱷᱤᱰᱤᱭᱳ ᱨᱮ ᱧᱟᱯᱟᱢᱟ᱾ ᱡᱚᱦᱟᱨ᱾